ᱥᱟᱱᱟᱢ ᱠᱚ ᱡᱚᱦᱟᱨ ᱜᱮ᱾ ᱤᱧ ᱜᱚᱡᱮᱱᱫᱨᱚ ᱪᱚᱯᱮᱭᱟᱨ᱾ ᱡᱚᱛᱚ ᱦᱚᱲ ᱠᱚᱯᱮ ᱧᱮᱞ ᱵᱟᱲᱟ ᱟᱠᱟᱫᱼᱟ, ᱤᱭᱩᱴᱩᱵᱽ ᱪᱮᱱᱮᱞ ᱨᱮᱦᱚᱸ ᱟᱞᱵᱚᱢ ᱥᱮᱨᱮᱧ ᱢᱤᱫ ᱵᱟᱨ ᱞᱤᱧ ᱟᱲᱟᱜᱽ ᱜᱮᱭᱟ᱾ ᱛᱚ ᱟᱹᱰᱤ ᱡᱳᱨ ᱟᱥᱟ ᱛᱟᱦᱮᱸ ᱞᱮᱱᱟ, ᱟᱞᱵᱚᱢ ᱥᱮᱨᱮᱧ ᱥᱩᱢᱩᱝ ᱫᱚ ᱵᱟᱝᱟ, ᱛᱮᱦᱮᱧ ᱡᱮᱢᱚᱱ ᱟᱵᱚ ᱱᱚᱣᱟ ᱫᱷᱟᱹᱨᱛᱤ ᱡᱟᱠᱟᱛ ᱨᱮ ᱢᱤᱫᱴᱟᱝ ᱟᱹᱰᱤ ᱢᱟᱨᱟᱝ ᱟᱡᱟᱨ ᱥᱮᱴᱮᱨ ᱟᱠᱟᱱᱟ, ᱡᱟᱦᱟᱸ ᱡᱚᱛᱚ ᱦᱚᱲ ᱜᱮᱵᱚᱱ ᱵᱟᱲᱟᱭᱟ ᱠᱳᱨᱳᱱᱟ ᱵᱷᱟᱭᱨᱟᱥ᱾ ᱛᱚ ᱚᱱᱟ ᱤᱫᱤ ᱠᱟᱛᱮ ᱜᱮ ᱢᱤᱫᱴᱟᱝ ᱥᱮᱨᱮᱧ ᱞᱤᱧ ᱜᱟᱵᱟᱱ ᱞᱮᱫ ᱛᱟᱦᱮᱸᱫ᱾ ᱟᱫᱚ ᱚᱱᱟ ᱥᱮᱨᱮᱧ ᱜᱮ ᱦᱟᱱᱮ ᱥᱴᱩᱰᱤᱭᱳ ᱨᱮ ᱵᱮᱱᱟᱣ ᱞᱟᱹᱜᱤᱫ ᱟᱹᱰᱤ ᱡᱳᱨ ᱟᱥᱟ ᱛᱟᱦᱮᱸ ᱞᱮᱱᱟ᱾ ᱛᱚ ᱚᱸᱰᱮ ᱵᱮᱱᱟᱣ ᱞᱟᱹᱜᱤᱫ ᱵᱟᱭ ᱥᱚᱢᱵᱷᱚᱵ ᱦᱩᱭ ᱫᱟᱲᱮᱭᱟᱜ ᱠᱟᱱᱟ, ᱪᱮᱫᱟᱜ ᱱᱤᱛᱚᱜ ᱞᱚᱠᱰᱟᱣᱩᱱ ᱟᱠᱟᱱᱟ᱾ ᱟᱨ ᱧᱮᱞᱮᱫ ᱜᱮᱭᱟ ᱯᱮ ᱱᱚᱜᱼᱚᱭ ᱚᱲᱟᱜ ᱦᱚᱸ ᱯᱩᱨᱟᱹ ᱞᱚᱠᱰᱟᱣᱩᱱ ᱜᱮ, ᱚᱱᱠᱟ ᱜᱮ ᱚᱲᱟᱜ ᱨᱮᱜᱮ ᱢᱮᱱᱟᱜ ᱟᱠᱟᱫ ᱞᱤᱧᱟᱹ᱾ ᱟᱫᱚ ᱚᱸᱰᱮ ᱠᱷᱚᱱ ᱜᱮ ᱟᱹᱞᱤᱧᱟᱜ ᱢᱚᱱᱮ ᱢᱮᱱ ᱠᱮᱜᱼᱟᱭ, ᱵᱟᱝ, ᱚᱲᱟᱜ ᱠᱷᱚᱱ ᱜᱮ ᱟᱹᱞᱤᱧ ᱱᱚᱣᱟ ᱥᱮᱨᱮᱧ ᱪᱮᱫ ᱞᱮᱠᱟ ᱞᱤᱧ ᱜᱟᱵᱟᱱ ᱞᱮᱜᱼᱟ, ᱚᱱᱟ ᱥᱮᱨᱮᱧ ᱠᱟᱹᱴᱤᱡ ᱱᱟᱥᱮᱱᱟᱜ ᱵᱚᱱ ᱟᱸᱡᱚᱢ ᱧᱚᱜᱟ᱾ ᱠᱟᱹᱴᱤᱡ ᱠᱟᱹᱴᱤᱡ ᱜᱷᱟᱨᱚᱸᱡᱽ ᱛᱟᱵᱚᱱ ᱥᱚᱱᱟ ᱞᱮᱠᱟᱱ ᱥᱚᱝᱥᱟᱨ, ᱠᱟᱹᱴᱤᱡ ᱠᱟᱹᱴᱤᱡ ᱜᱷᱟᱨᱚᱸᱡᱽ ᱛᱟᱵᱚᱱ ᱥᱚᱱᱟ ᱞᱮᱠᱟᱱ ᱥᱚᱝᱥᱟᱨ᱾ ᱟᱭᱳ ᱵᱟᱵᱟ ᱵᱚᱭᱦᱟ ᱢᱤᱥᱨᱟ ᱡᱚᱛᱚ ᱜᱮ ᱛᱟᱵᱚᱱ ᱫᱚᱨᱠᱟᱨ᱾ ᱠᱟᱹᱴᱤᱡ ᱠᱟᱹᱴᱤᱡ ᱜᱷᱟᱨᱚᱸᱡᱽ ᱛᱟᱵᱚᱱ ᱥᱚᱱᱟ ᱞᱮᱠᱟᱱ ᱥᱚᱝᱥᱟᱨ᱾ ᱟᱭᱳ ᱵᱟᱵᱟ ᱵᱚᱭᱦᱟ ᱢᱤᱥᱨᱟ ᱡᱚᱛᱚ ᱜᱮ ᱛᱟᱵᱚᱱ ᱫᱚᱨᱠᱟᱨ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱳᱨᱳᱱᱟ ᱟᱡᱟᱨ ᱫᱚ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱳᱨᱳᱱᱟ ᱟᱡᱟᱨ ᱫᱚ᱾ ᱥᱮᱛᱟ ᱯᱩᱥᱤ ᱵᱤᱧ ᱠᱤᱫᱤᱧ ᱡᱚᱛᱚ ᱯᱮ ᱢᱚᱠᱮᱲ ᱠᱮᱫ ᱠᱚ, ᱵᱮᱨᱮᱞ ᱤᱥᱤᱱ ᱵᱟᱯᱮ ᱵᱟᱪᱷᱟᱣ ᱡᱚᱛᱚ ᱯᱮ ᱡᱚᱢ ᱠᱮᱫ ᱫᱚ᱾ ᱥᱮᱛᱟ ᱯᱩᱥᱤ ᱵᱤᱧ ᱠᱤᱫᱤᱧ ᱡᱚᱛᱚ ᱯᱮ ᱢᱚᱠᱮᱲ ᱠᱮᱫ ᱠᱚ, ᱵᱮᱨᱮᱞ ᱤᱥᱤᱱ ᱵᱟᱯᱮ ᱵᱟᱪᱷᱟᱣ ᱡᱚᱛᱚ ᱯᱮ ᱡᱚᱢ ᱠᱮᱫ ᱫᱚ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱳᱨᱳᱱᱟ ᱟᱡᱟᱨ ᱫᱚ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱳᱨᱳᱱᱟ ᱟᱡᱟᱨ ᱫᱚ᱾ ᱵᱟᱹᱱᱩᱜ ᱟᱱ ᱱᱚᱣᱟ ᱟᱡᱟᱨ ᱨᱮᱱᱟᱜ ᱨᱟᱱ, ᱚᱱᱟᱜᱮ ᱟᱹᱰᱤ ᱵᱚᱛᱚᱨ ᱫᱚ᱾ ᱦᱚᱲᱢᱚ ᱡᱚᱴᱮᱫ ᱠᱷᱩᱜ ᱥᱟᱦᱮᱫ ᱛᱮᱜᱮ ᱩᱪᱟᱹᱲᱚᱜ ᱠᱟᱱ ᱵᱮᱢᱟᱨ ᱫᱚ᱾ ᱵᱟᱹᱱᱩᱜ ᱟᱱ ᱱᱚᱣᱟ ᱟᱡᱟᱨ ᱨᱮᱱᱟᱜ ᱨᱟᱱ, ᱚᱱᱟᱜᱮ ᱟᱹᱰᱤ ᱵᱚᱛᱚᱨ ᱫᱚ᱾ ᱦᱚᱲᱢᱚ ᱡᱚᱴᱮᱫ ᱠᱷᱩᱜ ᱥᱟᱦᱮᱫ ᱛᱮᱜᱮ ᱩᱪᱟᱹᱲᱚᱜ ᱠᱟᱱ ᱵᱮᱢᱟᱨ ᱫᱚ᱾ ᱵᱟᱹᱜᱤᱭᱟᱵᱚᱱ ᱦᱟᱴ ᱵᱟᱡᱟᱨ ᱵᱮᱠᱟᱨ ᱫᱟᱬᱟᱱ ᱫᱚ, ᱚᱲᱟᱜ ᱨᱮᱵᱚᱱ ᱛᱟᱦᱮᱱ ᱵᱚᱭᱦᱟ ᱡᱤᱣᱤ ᱵᱚ ᱵᱟᱧᱪᱟᱣ ᱫᱚ᱾ ᱵᱟᱹᱜᱤᱭᱟᱵᱚᱱ ᱦᱟᱴ ᱵᱟᱡᱟᱨ ᱵᱮᱠᱟᱨ ᱫᱟᱬᱟᱱ ᱫᱚ, ᱚᱲᱟᱜ ᱨᱮᱵᱚᱱ ᱛᱟᱦᱮᱱ ᱵᱚᱭᱦᱟ ᱡᱤᱣᱤ ᱵᱚ ᱵᱟᱧᱪᱟᱣ ᱫᱚ᱾ ᱩᱢᱩᱜ ᱟᱵᱚᱱ, ᱱᱟᱲᱠᱟᱜ ᱟᱵᱚᱱ, ᱯᱷᱟᱨᱪᱟ ᱵᱚᱱ ᱛᱟᱦᱮᱱᱟ᱾ ᱡᱚᱢᱟᱵᱚᱱ, ᱧᱩᱭᱟᱵᱚᱱ, ᱛᱤ ᱫᱚᱵᱚᱱ ᱥᱟᱵᱚᱱᱟ᱾ ᱩᱢᱩᱜ ᱟᱵᱚᱱ, ᱱᱟᱲᱠᱟᱜ ᱟᱵᱚᱱ, ᱯᱷᱟᱨᱪᱟ ᱵᱚᱱ ᱛᱟᱦᱮᱱᱟ᱾ ᱡᱚᱢᱟᱵᱚᱱ, ᱧᱩᱭᱟᱵᱚᱱ, ᱛᱤ ᱫᱚᱵᱚᱱ ᱥᱟᱵᱚᱱᱟ᱾ ᱚᱲᱟᱜ ᱨᱮᱵᱚᱱ ᱛᱟᱦᱮᱱ, ᱚᱲᱟᱜ ᱨᱮᱵᱚᱱ ᱛᱟᱦᱮᱸ ᱞᱮᱱᱠᱷᱟᱱ ᱵᱚᱛᱚᱨ ᱵᱟᱹᱱᱩᱜ ᱫᱚ᱾ ᱦᱚᱲᱢᱚ ᱨᱮ ᱡᱤᱣᱤ ᱛᱟᱦᱮᱸ ᱞᱮᱱᱠᱷᱟᱱ ᱟᱹᱰᱤᱜᱟᱱ ᱟᱥᱟ ᱯᱩᱨᱟᱹᱜ ᱫᱚ᱾ ᱚᱲᱟᱜ ᱨᱮᱵᱚᱱ ᱛᱟᱦᱮᱸ ᱞᱮᱱᱠᱷᱟᱱ ᱵᱚᱛᱚᱨ ᱵᱟᱹᱱᱩᱜ ᱫᱚ᱾ ᱦᱚᱲᱢᱚ ᱨᱮ ᱡᱤᱣᱤ ᱛᱟᱦᱮᱸ ᱞᱮᱱᱠᱷᱟᱱ ᱟᱹᱰᱤᱜᱟᱱ ᱟᱥᱟ ᱯᱩᱨᱟᱹᱜ ᱫᱚ᱾ ᱩᱢᱩᱜ ᱟᱵᱚᱱ, ᱱᱟᱲᱠᱟᱜ ᱟᱵᱚᱱ, ᱯᱷᱟᱨᱪᱟ ᱵᱚᱱ ᱛᱟᱦᱮᱱᱟ᱾ ᱡᱚᱢᱟᱵᱚᱱ, ᱧᱩᱭᱟᱵᱚᱱ, ᱛᱤ ᱫᱚᱵᱚᱱ ᱥᱟᱵᱚᱱᱟ᱾ ᱩᱢᱩᱜ ᱟᱵᱚᱱ, ᱱᱟᱲᱠᱟᱜ ᱟᱵᱚᱱ, ᱯᱷᱟᱨᱪᱟ ᱵᱚᱱ ᱛᱟᱦᱮᱱᱟ᱾ ᱡᱚᱢᱟᱵᱚᱱ, ᱧᱩᱭᱟᱵᱚᱱ, ᱛᱤ ᱫᱚᱵᱚᱱ ᱥᱟᱵᱚᱱᱟ᱾ ᱚᱲᱟᱜ ᱨᱮᱵᱚᱱ ᱛᱟᱦᱮᱸ ᱞᱮᱱᱠᱷᱟᱱ ᱵᱚᱛᱚᱨ ᱵᱟᱹᱱᱩᱜ ᱫᱚ᱾ ᱦᱚᱲᱢᱚ ᱨᱮ ᱡᱤᱣᱤ ᱛᱟᱦᱮᱸ ᱞᱮᱱᱠᱷᱟᱱ ᱟᱹᱰᱤᱜᱟᱱ ᱟᱥᱟ ᱯᱩᱨᱟᱹᱜ ᱫᱚ᱾ ᱦᱚᱲᱢᱚ ᱨᱮ ᱡᱤᱣᱤ ᱛᱟᱦᱮᱸ ᱞᱮᱱᱠᱷᱟᱱ ᱟᱹᱰᱤᱜᱟᱱ ᱟᱥᱟ ᱯᱩᱨᱟᱹᱜ ᱫᱚ᱾ ᱠᱟᱹᱴᱤᱡ ᱠᱟᱹᱴᱤᱡ ᱜᱷᱟᱨᱚᱸᱡᱽ ᱛᱟᱵᱚᱱ ᱥᱚᱱᱟ ᱞᱮᱠᱟᱱ ᱥᱚᱝᱥᱟᱨ, ᱠᱟᱹᱴᱤᱡ ᱠᱟᱹᱴᱤᱡ ᱜᱷᱟᱨᱚᱸᱡᱽ ᱛᱟᱵᱚᱱ ᱥᱚᱱᱟ ᱞᱮᱠᱟᱱ ᱥᱚᱝᱥᱟᱨ᱾ ᱟᱭᱳ ᱵᱟᱵᱟ ᱵᱚᱭᱦᱟ ᱢᱤᱥᱨᱟ ᱡᱚᱛᱚ ᱜᱮ ᱛᱟᱵᱚᱱ ᱫᱚᱨᱠᱟᱨ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱚᱨᱳᱱᱟ ᱟᱡᱟᱨ ᱫᱚ᱾ ᱪᱮᱫ ᱯᱮ ᱪᱤᱠᱟᱹ ᱠᱮᱜᱼᱟ ᱪᱤᱱ ᱦᱚᱲ ᱫᱚ? ᱫᱷᱟᱹᱨᱛᱤ ᱜᱚᱴᱟ ᱯᱮ ᱯᱟᱥᱱᱟᱣ ᱠᱮᱜᱼᱟ ᱠᱚᱨᱳᱱᱟ ᱟᱡᱟᱨ ᱫᱚ᱾ ᱥᱟᱱᱟᱢ ᱠᱚ ᱡᱚᱦᱟᱨ᱾ ᱛᱚ, ᱱᱚᱜᱼᱚ ᱱᱚᱝᱠᱟ ᱱᱚᱣᱟ ᱥᱮᱨᱮᱧ ᱜᱟᱵᱟᱱ ᱛᱟᱦᱮᱸ ᱞᱮᱱ ᱛᱟᱦᱮᱸᱫ᱾ ᱟᱫᱚ ᱥᱴᱩᱰᱤᱭᱳ ᱨᱮᱫᱚ ᱯᱟᱞᱮ ᱟᱨᱦᱚᱸ ᱟᱹᱰᱤ ᱪᱚᱨᱚᱠ ᱵᱩᱡᱷᱟᱹᱣ ᱠᱚᱜᱼᱟ᱾ ᱟᱫᱚ ᱛᱮᱦᱮᱧ ᱚᱲᱟᱜ ᱠᱷᱚᱱ ᱜᱮ ᱱᱚᱣᱟ ᱨᱮᱠᱚᱨᱰᱤᱝ ᱢᱟ ᱵᱟᱭ ᱦᱩᱭ ᱫᱟᱲᱮ ᱠᱟᱣᱱᱟ, ᱚᱲᱟᱜ ᱠᱷᱚᱱ ᱜᱮ ᱱᱚᱣᱟ ᱥᱮᱨᱮᱧ ᱪᱮᱫ ᱞᱮᱠᱟ ᱜᱟᱵᱟᱱ ᱦᱩᱭ ᱞᱮᱱ ᱛᱟᱦᱮᱸᱫ, ᱛᱚ ᱚᱸᱰᱮ ᱫᱚ ᱟᱨ ᱠᱟᱹᱴᱤᱡ ᱦᱩᱱᱟᱹᱝ ᱵᱮᱥ ᱵᱩᱡᱷᱟᱹᱣ ᱠᱚᱜᱼᱟ᱾ ᱛᱚ ᱥᱟᱱᱟᱢ ᱠᱚᱴᱷᱮᱱ ᱟᱥ ᱟᱹᱞᱤᱧ ᱫᱚᱦᱚᱭᱮᱫᱼᱟ, ᱡᱚᱛᱚ ᱜᱮ ᱱᱟᱯᱟᱭ ᱨᱮ ᱛᱟᱦᱮᱱ ᱛᱟᱵᱚᱱ ᱯᱮ᱾ ᱛᱚ ᱱᱚᱣᱟ ᱟᱡᱟᱨ ᱱᱩᱱᱟᱹᱝ ᱢᱟᱱᱮ ᱵᱚᱛᱚᱨᱟᱱ ᱟᱡᱟᱨ ᱠᱟᱱᱟ᱾ ᱛᱮᱦᱮᱧ ᱫᱷᱟᱹᱨᱛᱤ ᱡᱟᱠᱟᱛ ᱦᱚᱲ ᱟᱹᱰᱤ ᱵᱚᱛᱚᱨ ᱨᱮ ᱢᱮᱱᱟᱜ ᱠᱚᱣᱟ᱾ ᱛᱚ ᱱᱚᱣᱟ ᱟᱡᱟᱨ ᱠᱷᱚᱱ ᱟᱵᱚ ᱪᱮᱫ ᱞᱮᱠᱟᱨᱮ ᱵᱮᱥ ᱨᱮᱵᱚᱱ ᱛᱟᱦᱮᱱᱟ, ᱱᱟᱯᱟᱭ ᱨᱮᱵᱚᱱ ᱛᱟᱦᱮᱱᱟ, ᱛᱚ ᱡᱚᱛᱚ ᱦᱚᱲ ᱱᱟᱯᱟᱭ ᱨᱮᱵᱚᱱ ᱛᱟᱦᱮᱸ ᱞᱮᱱᱠᱷᱟᱱ ᱚᱱᱟᱜᱮ ᱟᱹᱰᱤ ᱢᱟᱨᱟᱝ ᱟᱥᱟ ᱠᱟᱱᱟ᱾ ᱟᱨ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨᱤᱧ ᱫᱚᱦᱚᱭᱮᱫ ᱟᱹᱧ, ᱡᱚᱛᱚ ᱜᱮ ᱡᱮᱢᱚᱱ ᱱᱟᱯᱟᱭ ᱵᱮᱥ ᱨᱮᱵᱚᱱ ᱛᱟᱦᱮᱱ ᱢᱟ᱾ ᱢᱟ ᱛᱚᱵᱮ ᱛᱮᱦᱮᱧᱟᱜ ᱥᱮᱨᱮᱧ ᱢᱟ ᱱᱤᱝᱠᱟᱹ ᱞᱤᱧ ᱜᱟᱵᱟᱱ ᱞᱮᱫ ᱛᱟᱦᱮᱸᱫ᱾ ᱡᱩᱫᱤ ᱱᱚᱣᱟ ᱠᱚ ᱡᱟᱦᱟᱸᱭ ᱯᱮ ᱠᱩᱥᱤᱭᱟᱜᱼᱟ ᱯᱮ, ᱮᱱᱠᱷᱟᱱ ᱞᱟᱭᱤᱠ ᱮᱢ ᱯᱮ᱾ ᱟᱨ ᱡᱟᱦᱟᱸᱭ ᱵᱟᱯᱮ ᱠᱩᱥᱤᱭᱟᱜ ᱠᱷᱟᱱ, ᱮᱱᱠᱷᱟᱱ ᱰᱤᱥᱞᱟᱭᱤᱠ ᱦᱚᱸ ᱮᱢ ᱯᱮ᱾ ᱪᱮᱫᱟᱜ, ᱚᱱᱟ ᱞᱟᱹᱜᱤᱫ ᱛᱮ ᱚᱯᱥᱚᱱ ᱢᱟ ᱢᱮᱱᱟᱜ ᱟᱠᱟᱫ ᱜᱮᱭᱟ᱾ ᱡᱩᱫᱤ ᱯᱮ ᱠᱩᱥᱤᱭᱟᱜ ᱯᱮ, ᱥᱮᱭᱟᱨ ᱟᱯᱮ, ᱠᱚᱢᱮᱱᱴ ᱟᱯᱮ, ᱟᱨ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱯᱮ᱾ ᱚᱱᱟ ᱞᱟᱹᱜᱤᱫ ᱦᱚᱸ ᱟᱯᱮ ᱪᱮᱛᱟᱱ ᱨᱮ ᱟᱯᱮᱭᱟᱜ ᱢᱚᱨᱡᱤ᱾ ᱟᱨ ᱡᱟᱦᱟᱸᱭ ᱠᱚ ᱱᱚᱣᱟ ᱪᱮᱱᱮᱞ ᱯᱨᱚᱛᱤ ᱥᱟᱵᱥᱠᱨᱟᱭᱵᱚᱨ ᱢᱮᱱᱟᱜ ᱯᱮᱭᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱩᱫᱤ ᱴᱟᱭᱤᱢ ᱞᱤᱧ ᱧᱟᱢᱟᱞᱤᱧ, ᱟᱨᱦᱚᱸ ᱢᱟᱡᱷᱮ ᱢᱟᱡᱷᱮ ᱢᱤᱫ ᱵᱟᱨ ᱥᱮᱨᱮᱧ ᱪᱮᱫ ᱞᱮᱠᱟ ᱜᱟᱵᱟᱱ ᱦᱩᱭᱩᱜ ᱠᱟᱱᱟ, ᱚᱱᱟ ᱠᱚᱦᱚᱸ ᱚᱲᱟᱜ ᱠᱷᱚᱱ ᱜᱮ ᱱᱚᱝᱠᱟ ᱩᱪᱷᱟᱹᱱ ᱦᱩᱭᱩᱜᱼᱟ᱾ ᱢᱟ ᱛᱚᱵᱮ ᱥᱟᱱᱟᱢ ᱠᱚ ᱡᱚᱦᱟᱨ᱾